ᱧᱤᱫᱟᱹ ᱢᱟ ᱯᱩᱨᱟᱹ ᱢᱤᱫ ᱧᱤᱫᱟᱹ ᱜᱮ ᱨᱩᱣᱟᱹ ᱛᱮ ᱟᱸᱜᱟᱭᱮᱱᱟ᱾ ᱪᱮᱫ ᱞᱟᱹᱭᱮᱜᱼᱟᱢ? ᱞᱟᱹᱭ ᱢᱮ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱟᱨᱚ ᱢᱤᱫ ᱡᱚᱠᱷᱟ ᱢᱤᱫ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜᱥ ᱨᱮ ᱟᱯᱮ ᱠᱚᱣᱟᱜ ᱟᱛᱟᱝ ᱫᱟᱨᱟᱢ᱾ ᱟᱨ ᱱᱤᱛ ᱥᱚᱢᱚᱭ ᱦᱩᱭᱩᱜ ᱠᱟᱱᱟ 7:45, ᱟᱨ ᱱᱤᱛᱚᱜ ᱜᱮ ᱟᱡ ᱫᱚ ᱩᱢ ᱠᱷᱚᱱᱟᱜ ᱦᱮᱡ ᱟᱠᱟᱱ ᱛᱮ ᱚᱱᱛᱮ ᱨᱮ ᱩᱱᱤ ᱫᱟᱠᱟ ᱡᱚᱢᱮᱜᱼᱟᱭ᱾ ᱟᱨ ᱱᱩᱭ ᱦᱮᱡ ᱟᱠᱟᱱᱟ ᱥᱮᱛᱟᱜ ᱨᱮ, ᱪᱩᱴᱭᱟᱹᱞ ᱜᱚᱡ ᱠᱮᱫᱮᱭᱟ ᱠᱤᱱ᱾ ᱚᱠᱟ ᱠᱮᱫᱮ ᱛᱮᱢ ᱟᱢ ᱪᱩᱴᱭᱟᱹᱞ? ᱚᱠᱟ ᱠᱮᱫᱮᱭᱟᱢ? ᱜᱚᱡ ᱞᱮᱫᱮᱭᱟ ᱟᱨ ᱱᱤᱭᱟᱹ ᱟᱴᱮᱫ ᱨᱮ ᱡᱟᱹᱯᱤᱫ ᱞᱮᱫᱮᱭᱟ, ᱚᱪᱚᱜ ᱦᱚᱪᱚ ᱠᱮᱫᱮᱭᱟᱹᱧ ᱱᱤᱭᱟᱹ ᱟᱴᱮᱫ ᱠᱷᱚᱱᱟᱜ᱾ ᱛᱚ ᱚᱠᱟ ᱠᱮᱫᱮᱭᱟ ᱱᱤᱛᱚᱜ ᱵᱟᱝ ᱵᱟᱲᱟᱭᱟᱹᱧ, ᱟᱨ ᱦᱤᱲᱤᱧ ᱦᱚᱴᱚ ᱟᱠᱟᱫᱮᱭᱟ, ᱵᱟᱠᱷᱟᱱ ᱥᱟᱨᱟ ᱜᱷᱟᱹᱲᱤᱡ ᱦᱚᱵᱚᱨ ᱠᱟᱭ ᱠᱟᱱ ᱛᱟᱦᱮᱱᱟ᱾ ᱧᱤᱫᱟᱹ ᱢᱟ ᱯᱩᱨᱟᱹ ᱢᱤᱫ ᱧᱤᱫᱟᱹ ᱜᱮ ᱨᱩᱣᱟᱹ ᱛᱮ ᱟᱸᱜᱟᱭᱮᱱᱟ᱾ ᱛᱚ ᱛᱮᱦᱮᱧ ᱥᱮᱛᱟᱜ ᱥᱮᱛᱟᱜ ᱱᱟᱥᱮ ᱵᱮᱥ ᱫᱷᱟᱨᱟ ᱵᱩᱡᱷᱟᱹᱣ ᱠᱮᱜᱼᱟᱹᱧ, ᱢᱟᱱᱮ ᱵᱮᱥ ᱢᱟᱱᱮ ᱪᱮᱫ, ᱫᱚᱢᱮᱧ ᱞᱚᱞᱚ ᱠᱟᱱ ᱛᱟᱦᱮᱱᱟ ᱥᱮ, ᱚᱱᱟ ᱨᱟᱲᱮᱡ ᱧᱚᱜ ᱮᱱᱟᱹᱧ᱾ ᱛᱚ ᱤᱱᱠᱟᱹ ᱛᱮᱜᱮ ᱥᱮᱛᱟᱜ ᱵᱮᱨᱮᱫ ᱮᱱᱟᱹᱧ, ᱥᱮᱸᱜᱮᱞ ᱛᱮ ᱟᱡ ᱡᱩᱞ ᱟᱠᱟᱫᱼᱟᱭ ᱟᱨ ᱫᱟᱠᱟ ᱠᱚ ᱪᱚᱸᱫᱟ ᱟᱫᱮᱭᱟᱹᱧ, ᱟᱡ ᱡᱩᱞ ᱤᱥᱤᱱ ᱠᱮᱜᱼᱟᱭ, ᱤᱧ ᱦᱟᱱᱛᱮ ᱡᱚᱜ ᱵᱟᱲᱟ ᱠᱮᱜᱼᱟᱹᱧ᱾ ᱤᱱᱠᱟᱹ ᱛᱮᱜᱮ ᱩᱱᱟᱹᱜ ᱵᱮᱥ ᱵᱟᱝ ᱵᱩᱡᱷᱟᱹᱜᱼᱟ᱾ ᱟᱨ ᱦᱚᱞᱟ ᱢᱟᱛᱚ ᱫᱤᱱᱟᱹᱢᱟᱱ ᱫᱟᱠᱟ ᱵᱟᱹᱧ ᱡᱚᱢ ᱠᱟᱜ ᱛᱟᱦᱮᱱᱟ, ᱥᱮᱛᱟᱜ ᱦᱚᱸ ᱠᱟᱹᱡ ᱪᱩᱞᱩᱝ ᱜᱮ ᱞᱚᱞᱚ ᱫᱟᱜ ᱠᱚ ᱧᱩ ᱞᱮᱜᱼᱟᱹᱧ, ᱟᱨ ᱛᱤᱠᱤᱱ ᱵᱮᱲᱟ ᱦᱚᱸ ᱚᱱᱮ ᱯᱟᱣᱨᱩᱴᱤ ᱡᱚᱢ ᱞᱮᱜᱼᱟᱹᱧ, ᱟᱨ ᱟᱹᱭᱩᱵ ᱦᱚᱸ ᱨᱩᱴᱤ, ᱢᱟᱱᱮ ᱫᱟᱠᱟ ᱫᱚ ᱮᱠᱫᱚᱢ ᱜᱮ ᱵᱟᱝᱟ ᱦᱚᱞᱟ ᱫᱚ᱾ ᱮᱱᱠᱷᱟᱱ ᱛᱮᱦᱮᱧ ᱢᱟ ᱟᱹᱰᱤ ᱞᱟᱸᱜᱟ ᱵᱩᱡᱷᱟᱹᱜ ᱟᱹᱧ, ᱛᱚ ᱵᱚᱦᱚᱜ ᱦᱟᱹᱥᱩ ᱫᱚ ᱪᱟᱵᱟ ᱟᱠᱟᱱ ᱛᱤᱧᱟᱹ ᱟᱡ ᱟᱡ ᱛᱮᱜᱮ᱾ ᱟᱨ ᱮᱱᱦᱚᱸ ᱨᱟᱱ ᱢᱤᱫ ᱦᱚᱲ ᱟᱹᱜᱩ ᱛᱚᱨᱟ ᱢᱮᱱ ᱠᱟᱫᱮᱭᱟᱞᱤᱧ, ᱛᱚ ᱟᱹᱜᱩᱭᱮᱫᱟᱭ ᱥᱮ ᱵᱟᱝᱟ ᱦᱟᱯᱮ ᱜᱮ᱾ ᱛᱚ ᱪᱤᱠᱟᱹᱭᱟᱢ, ᱟᱨ ᱠᱟᱹᱢᱤ ᱦᱩᱭᱩᱜ ᱜᱮᱭᱟ᱾ ᱟᱨ ᱱᱤᱛ ᱢᱟ ᱟᱹᱰᱤ ᱞᱟᱸᱜᱟ ᱜᱮ ᱵᱩᱡᱷᱟᱹᱜ ᱟᱹᱧ, ᱢᱟᱱᱮ ᱤᱱᱠᱟᱹ ᱛᱮᱜᱮ ᱮᱱᱛᱮ ᱨᱮᱦᱚᱸ ᱠᱟᱹᱢᱤ ᱵᱟᱲᱟ ᱠᱮᱜᱼᱟᱹᱧ᱾ ᱟᱨ ᱤᱧ ᱢᱟ ᱛᱮᱦᱮᱧ ᱫᱚᱠᱟᱱᱤᱧ ᱦᱮᱡ ᱞᱮᱱᱟ ᱛᱟᱵᱚᱱ, ᱟᱨ ᱫᱚᱠᱟᱱ ᱢᱟ ᱵᱚᱱᱫᱚ ᱜᱮᱭᱟ, ᱚᱱᱮ ᱯᱩᱨᱟᱹ ᱠᱚ ᱥᱤᱧ ᱪᱟᱵᱟ ᱟᱠᱟᱫᱼᱟ᱾ ᱛᱮᱦᱮᱧ ᱫᱚ ᱚᱠᱚᱭ ᱦᱚᱸ ᱵᱟᱹᱱᱩᱜ ᱠᱚᱣᱟ ᱯᱟᱞᱮᱫ ᱠᱷᱟᱱ ᱫᱚ᱾ ᱟᱫᱚ ᱪᱤᱠᱟᱹᱭᱟᱢ, ᱱᱤᱛᱚᱜ ᱫᱚ ᱨᱩᱣᱟᱹᱲ ᱪᱟᱞᱟᱣ ᱞᱮᱱ ᱜᱤᱧ ᱤᱱᱠᱟᱹ ᱛᱟᱲᱟᱢ ᱛᱟᱲᱟᱢ ᱛᱮᱜᱮ᱾ ᱟᱨ ᱟᱹᱰᱤ ᱡᱳᱨ ᱥᱤᱛᱩᱝ ᱠᱟᱜᱼᱟᱭ, ᱦᱚᱲᱢᱚ ᱠᱚ ᱵᱷᱟᱹᱜᱤ ᱵᱟᱝ ᱵᱩᱡᱷᱟᱹᱜ ᱠᱟᱱᱟ᱾ ᱟᱨ ᱦᱚᱞᱟ ᱢᱟ ᱵᱟᱹᱧ ᱩᱢ ᱠᱟᱱ ᱛᱟᱦᱮᱱᱟ ᱨᱩᱣᱟᱹ ᱫᱟᱨᱟᱭ ᱛᱮ, ᱮᱱᱠᱷᱟᱱ ᱛᱮᱦᱮᱧ ᱦᱚᱸ ᱵᱟᱝ ᱩᱢ ᱠᱟᱱ ᱜᱤᱭᱟᱹᱧ, ᱮᱱᱠᱷᱟᱱ ᱵᱮᱥ ᱵᱟᱝ ᱵᱩᱡᱷᱟᱹᱜ ᱠᱟᱱᱟ᱾ ᱛᱚ ᱫᱚᱢᱮ ᱥᱤᱛᱩᱝ ᱮᱜᱼᱟᱭ, ᱵᱟᱸᱫᱷ ᱦᱚᱸ ᱪᱤᱠᱟᱹ ᱪᱟᱞᱟᱜ ᱟᱢ᱾ ᱟᱫᱚ ᱱᱤᱛᱚᱜ ᱩᱢᱩᱜ ᱟᱹᱧ ᱢᱮᱱᱮᱫ ᱟᱹᱧ ᱦᱟᱸᱜ, ᱩᱢ ᱵᱟᱝᱠᱷᱟᱱ ᱯᱷᱟᱰᱜᱟᱨ ᱜᱮ ᱵᱟᱭ ᱵᱩᱡᱷᱟᱹᱜ ᱠᱟᱱᱟ ᱱᱟᱥᱮ ᱦᱚᱸ᱾ ᱟᱨ ᱨᱚᱲ ᱠᱚᱛᱤᱧ ᱜᱚᱸᱫᱚᱨ ᱪᱟᱵᱟ ᱟᱠᱟᱱᱟ ᱚᱱᱟ ᱢᱟᱫᱟ ᱠᱷᱟᱹᱛᱤᱨ ᱛᱮᱜᱮ᱾ ᱚᱲᱟᱜ ᱛᱮᱢᱟᱧ ᱦᱮᱡ ᱥᱮᱴᱮᱨᱮᱱ ᱛᱟᱵᱚᱱᱟ, ᱛᱚ ᱢᱚᱱᱮᱭᱮᱫ ᱟᱹᱧ ᱤᱧ ᱢᱟᱛᱚ ᱩᱢᱩᱜ ᱤᱧ ᱪᱟᱞᱟᱣ ᱠᱚᱜᱼᱟ ᱦᱩᱱᱟᱹᱝ᱾ ᱛᱚ ᱧᱮᱞ ᱦᱚᱪᱚ ᱯᱮᱭᱟᱹᱧ ᱩᱢᱩᱜ ᱪᱟᱞᱟᱜ ᱟᱢ ᱥᱮ ᱵᱟᱝ ᱪᱟᱞᱟᱜ ᱟᱢ, ᱱᱚᱝᱠᱟ ᱨᱮ ᱟᱯᱮ ᱪᱮᱫ ᱢᱮᱱᱟᱯᱮ, ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱥᱤᱛᱩᱝ ᱟᱠᱟᱫ, ᱥᱤᱛᱩᱝ ᱛᱮ ᱱᱚᱣᱟ ᱦᱚᱨ ᱠᱚᱥᱮ ᱯᱩᱨᱟᱹ ᱥᱟᱯᱟ ᱮᱥᱮᱞ ᱜᱮ ᱧᱮᱞᱚᱜ ᱠᱟᱱᱟ᱾ ᱟᱨ ᱱᱚᱝᱠᱟ ᱨᱮ ᱩᱢᱩᱜ ᱪᱟᱞᱟᱜ ᱥᱟᱱᱟᱣᱟ ᱛᱷᱩᱲᱤ᱾ ᱧᱮᱞ ᱜᱮ ᱵᱟᱸᱫᱷ ᱫᱚ ᱪᱟᱞᱟᱜ ᱠᱟᱹᱱᱟᱹᱧ ᱥᱮ ᱱᱟᱜ ᱵᱟᱝ, ᱵᱟᱝᱠᱷᱟᱱ ᱰᱷᱮᱠᱚᱡ ᱨᱮᱜᱮ ᱩᱢᱩᱜ ᱟᱹᱧ, ᱵᱟᱠᱷᱟᱡ ᱚᱲᱟᱜ ᱥᱮᱫ ᱫᱟᱜ ᱟᱹᱜᱩᱭᱟᱹᱧ, ᱚᱱᱛᱮ ᱨᱮ ᱩᱢᱩᱜ ᱟᱹᱧ ᱢᱮᱱᱮᱫ ᱟᱹᱧ᱾ ᱟᱫᱚ ᱡᱟᱦᱟᱱ ᱜᱮ᱾ ᱟᱨ ᱱᱤᱛ ᱢᱟ ᱱᱚᱜᱼᱚᱭ 2ᱴᱟ ᱦᱩᱭ ᱜᱚᱫ ᱮᱱᱟ, ᱫᱟᱠᱟ ᱠᱚ ᱟᱹᱰᱤ ᱡᱳᱨ ᱨᱮᱸᱜᱮᱡ ᱠᱟᱱᱟ᱾ ᱫᱟᱠᱟ ᱨᱮᱸᱜᱮᱡ ᱠᱟᱱᱟ, ᱠᱤᱱᱛᱩ ᱡᱚᱢ ᱵᱟᱭ ᱥᱟᱱᱟᱧ ᱠᱟᱱᱟ᱾ ᱟᱨ ᱢᱚᱪᱟ ᱠᱚ ᱦᱮᱣᱮᱨ ᱜᱮ ᱵᱩᱡᱷᱟᱹᱜ ᱠᱟᱱᱟ᱾ ᱟᱨ ᱟᱡ ᱫᱚ ᱛᱟᱹᱞᱤᱧ ᱱᱚᱜᱼᱚ ᱱᱟ ᱱᱤᱭᱟᱹ ᱨᱟᱹᱯᱩᱫ ᱯᱷᱳᱱ ᱨᱮ ᱥᱮᱨᱮᱧ ᱪᱟᱹᱞᱩ ᱠᱟᱜᱼᱟᱭ ᱟᱨ ᱡᱟᱹᱯᱤᱫ ᱟᱠᱟᱱᱟᱭ ᱯᱩᱨᱟᱹ᱾ ᱨᱟᱹᱯᱩᱫ ᱢᱟᱱᱮ ᱪᱮᱫ, ᱱᱚᱣᱟ ᱪᱮᱫ ᱡᱩᱞ ᱜᱮ ᱵᱟᱝ ᱡᱩᱞᱩᱜᱼᱟ, ᱚᱸᱰᱮ ᱪᱮᱫ ᱦᱚᱸ ᱵᱟᱭ ᱧᱮᱞᱚᱜᱼᱟ᱾ ᱟᱨ ᱮᱱᱛᱮ ᱨᱮᱦᱚᱸ ᱟᱡ ᱫᱚ ᱴᱷᱤᱠᱟᱹ ᱪᱟᱵᱟ ᱠᱟᱜᱼᱟᱭ ᱚᱠᱟᱨᱮ ᱚᱠᱟ ᱞᱮᱠᱟ ᱪᱮᱫ ᱮᱯᱥ ᱢᱮᱱᱟᱜᱼᱟ, ᱛᱚ ᱥᱮᱨᱮᱧ ᱪᱟᱹᱞᱩ ᱠᱟᱜᱼᱟᱭ ᱟᱨ ᱡᱟᱹᱯᱤᱫ ᱟᱠᱟᱱᱟᱭ᱾ ᱪᱮᱫ ᱞᱟᱹᱭᱮᱫ ᱟᱢ? ᱞᱟᱹᱭ ᱢᱮ, ᱞᱟᱹᱭ ᱢᱮ, ᱞᱟᱹᱭ ᱢᱮ᱾ ᱱᱮ ᱱᱟᱹᱠᱤᱡᱚᱜ ᱢᱮ, ᱱᱮ ᱱᱟᱹᱠᱤᱡᱚᱜ ᱢᱮ᱾ ᱫᱮ ᱛᱚᱵᱮ ᱫᱮ᱾ ᱩᱠᱩ? ᱟᱞᱚ, ᱟᱞᱚ ᱫᱮᱡᱚᱜ, ᱟᱞᱚ ᱫᱮᱡᱚᱜ, ᱨᱟᱹᱯᱩᱫᱚᱜᱼᱟ᱾ ᱠᱚᱭᱚᱜ ᱢᱮ᱾ ᱪᱮᱫ ᱩᱠᱩ ᱧᱮᱞ ᱪᱟᱞᱟᱜ ᱠᱟᱱ? ᱦᱟᱱᱛᱮᱢ ᱪᱟᱞᱟᱜ ᱠᱟᱱ? ᱪᱟᱞᱟᱜ ᱟᱢ? ᱪᱟᱞᱟᱜ ᱟᱢ? ᱪᱮᱫ ᱞᱟᱹᱜᱤᱫ? ᱪᱮᱫ ᱞᱟᱹᱜᱤᱫ? ᱫᱮ ᱱᱟᱹᱠᱤᱡ ᱫᱮ ᱟᱹᱜᱩᱭ ᱢᱮ᱾ ᱟᱨ ᱱᱚᱜᱼᱚᱭ ᱱᱤᱱᱟᱹᱜ ᱰᱷᱮᱨ ᱠᱩᱞᱤ ᱡᱟᱣᱨᱟ ᱠᱮᱫ ᱟᱹᱧ ᱱᱟᱦᱟᱜ, ᱚᱱᱮ 2, 4, 6, 8, 10, 12, 14, 16, 18, 20, 21 ᱴᱤᱭᱟ᱾ ᱛᱚ ᱱᱚᱣᱟ ᱜᱮ ᱱᱤᱛᱚᱜ ᱫᱚ ᱨᱤᱫ ᱞᱟᱹᱜᱤᱫ᱾ ᱟᱨ ᱱᱚᱜᱼᱚᱸᱰᱮ ᱚᱱᱮ ᱥᱟᱦᱟᱱ ᱟᱹᱜᱩ ᱠᱟᱜ ᱟᱹᱧ, ᱱᱚᱰᱮ ᱥᱮᱸᱜᱮᱞ ᱡᱩᱞᱟᱹᱧ, ᱚᱸᱰᱮ ᱜᱮ ᱨᱟᱯᱟᱜᱤᱧ ᱱᱟᱦᱟᱜ᱾ ᱛᱚ ᱪᱚᱞᱚ ᱱᱤᱛᱚᱜ ᱫᱚ ᱨᱤᱫ ᱮᱦᱚᱵ ᱞᱟᱹᱜᱤᱫ᱾ ᱱᱚᱜᱼᱚᱭ ᱛᱚᱨᱟ ᱨᱤᱨᱤᱫᱟᱜ ᱛᱤᱧ ᱫᱚ, ᱦᱟᱱᱮ ᱦᱟᱸᱰᱮ ᱛᱤᱧ ᱨᱤᱨᱤᱫᱟᱜ ᱫᱚ, ᱚᱱᱮ ᱛᱚᱨᱟ ᱴᱮᱸᱰᱟᱨ ᱟᱛᱮ ᱤᱧ ᱜᱟᱥᱟᱣ ᱥᱟᱯᱷᱟ ᱠᱟᱛᱮ, ᱟᱹᱨᱩᱵ ᱥᱟᱯᱷᱟ ᱠᱟᱛᱮ᱾ ᱠᱮᱜ ᱟᱹᱧ ᱱᱟᱦᱟᱜ, ᱚᱱᱮ ᱢᱤᱫ ᱛᱷᱟᱹᱨᱤ ᱦᱩᱭ ᱟᱠᱟᱱᱟ ᱯᱩᱨᱟᱹ᱾ ᱟᱨ ᱛᱮᱦᱮᱧᱟᱜ ᱩᱛᱩ ᱫᱚ ᱛᱟᱞᱮ ᱱᱚᱜᱼᱚᱭ ᱢᱩᱜᱽ ᱫᱟᱹᱞ᱾ ᱱᱚᱜᱼᱚᱭ ᱚᱠᱛᱚ 7:45 ᱦᱩᱭᱩᱜ ᱠᱟᱱᱟ ᱟᱨ ᱛᱮᱦᱮᱧ ᱫᱚ ᱱᱤᱛᱚᱜ ᱨᱮᱜᱮ ᱡᱚᱡᱚᱢ ᱞᱤᱧ ᱫᱷᱩᱨᱟᱹᱣ ᱠᱟᱱᱟ ᱯᱩᱨᱟᱹ᱾ ᱱᱚᱜᱼᱚᱭ ᱞᱟᱲᱟᱭ ᱞᱟᱲᱟᱭ, ᱱᱚᱜᱼᱚᱭ ᱵᱩᱥᱩᱵ ᱞᱮᱠᱟ, ᱚᱱᱟ ᱪᱤᱠᱟᱹ ᱯᱟᱠᱩᱥ ᱯᱟᱠᱩᱥ ᱮ ᱡᱚᱢᱮᱜᱼᱟ, ᱵᱟᱱᱟᱨ ᱫᱷᱟᱨᱮ ᱛᱚᱯᱮᱫ ᱟᱠᱟᱱᱟ᱾ ᱱᱤᱛᱚᱜ ᱫᱚ ᱨᱚᱲ ᱦᱚᱸ ᱵᱟᱝ ᱫᱟᱲᱮᱭᱟᱜ ᱜᱮ, ᱟᱞᱚ ᱟᱸᱡᱚᱢ ᱥᱟᱱᱟ ᱯᱮ ᱯᱟ᱾ ᱱᱤᱛᱚᱜ ᱫᱚ ᱤᱧ ᱦᱚᱸ ᱡᱚᱢ ᱞᱮᱜᱮ᱾ ᱟᱨ ᱢᱟ ᱛᱚᱵᱮ ᱠᱷᱟᱱ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱫ ᱛᱟᱵᱚᱱᱟ᱾ ᱱᱤᱛ ᱢᱟ ᱡᱟᱹᱯᱤᱫ ᱥᱟᱱᱟ ᱠᱟᱱᱟ᱾ ᱫᱟᱠᱟ ᱠᱚᱞᱤᱧ ᱡᱚᱢ ᱠᱮᱜᱼᱟ᱾ ᱡᱚᱦᱟᱨ ᱜᱮ᱾ ᱱᱩᱭ ᱫᱚ ᱫᱟᱜ ᱢᱟᱹᱰᱤ ᱡᱚᱢ ᱠᱮᱜᱼᱟ ᱟᱨᱦᱚᱸ ᱨᱩᱴᱤ ᱡᱚᱢ ᱠᱟᱛᱮ᱾ ᱠᱟᱹᱡ ᱫᱷᱟᱨᱟ ᱯᱮᱭᱟ ᱨᱩᱴᱤᱢ ᱟᱹᱜᱩ ᱟᱠᱟᱫ ᱫᱤᱧ ᱫᱚ ᱜᱤᱫᱽᱨᱟᱹ ᱞᱮᱠᱟ᱾ ᱯᱟᱸᱪᱴᱤ ᱨᱩᱴᱤ ᱡᱚᱢ ᱠᱟᱜᱼᱟ, ᱤᱱᱟᱹ ᱯᱚᱨᱮ ᱫᱟᱜ ᱢᱟᱹᱰᱤ ᱡᱚᱢ ᱠᱮᱜᱼᱟ ᱟᱨᱦᱚᱸ᱾ ᱫᱟᱜ ᱢᱟᱹᱰᱤ ᱡᱚᱢ ᱠᱮᱜᱼᱟ ᱟᱨ ᱫᱟᱜ ᱛᱮᱫ ᱤᱧ ᱧᱩ ᱠᱮᱜᱼᱟ᱾ ᱵᱮᱨᱮᱞ ᱫᱟᱜ ᱫᱚ ᱵᱟᱭ ᱧᱩ ᱞᱮᱜᱼᱟ᱾ ᱴᱷᱤᱠ ᱜᱮᱭᱟ, ᱡᱚᱦᱟᱨ᱾ ᱴᱷᱤᱠ ᱜᱮᱭᱟ᱾ ᱱᱤᱛᱚᱜ ᱫᱚ ᱩᱱᱤ ᱱᱤᱛᱚᱜ ᱪᱮᱫ ᱞᱮᱠᱟ ᱠᱚᱭᱚᱜ ᱠᱮᱜᱼᱟ, ᱞᱩᱸᱰᱩ ᱞᱩᱸᱰᱩ᱾ ᱤᱧ ᱫᱚ ᱨᱤᱯᱤ ᱨᱤᱯᱤ, ᱟᱹᱰᱤ ᱡᱳᱨ ᱡᱟᱹᱯᱤᱫ ᱥᱟᱱᱟᱧ ᱠᱟᱱᱟ᱾ ᱤᱧ ᱡᱚᱢ ᱞᱮᱠᱷᱟᱱ ᱜᱮ ᱡᱟᱹᱯᱤᱫ, ᱚᱠᱛᱚ ᱠᱚᱫᱚ ᱵᱟᱹᱧ ᱧᱮᱞ ᱵᱟᱲᱟᱭᱟ᱾